ᱟᱨ ᱵᱟᱢ ᱮᱢᱟᱭ ᱛᱮᱦᱚᱸ ᱱᱩᱭ ᱦᱚᱸ ᱟᱹᱛᱩ ᱨᱤᱱᱤᱡ ᱠᱚᱲᱟ ᱠᱟᱱᱟᱭ ᱪᱮ ᱟᱹᱲᱤᱥᱚᱜᱼᱟᱭ᱾ ᱟᱫᱚ ᱢᱮᱛᱟᱭ, ᱦᱮᱸ? ᱨᱟᱜᱽ ᱫᱚᱢ ᱪᱮᱫ ᱠᱚᱢ ᱨᱚᱦᱚᱭ ᱟᱠᱟᱜᱼᱟ? ᱟᱨ ᱡᱷᱟᱹᱨᱤ ᱫᱚ ᱵᱟᱹᱪᱩᱜᱼᱟ? ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱵᱮᱝᱜᱚᱞ ᱫᱤᱥᱚᱢ ᱠᱷᱚᱱᱟᱜ ᱚᱲᱟᱜ ᱥᱮᱴᱮᱨ ᱠᱟᱛᱮ ᱛᱟᱵᱚᱱ ᱟᱹᱰᱤ ᱫᱤᱱ ᱯᱚᱨᱮ ᱵᱷᱤᱰᱤᱭᱳ ᱵᱮᱱᱟᱣ ᱦᱩᱭᱩᱜ ᱠᱟᱱᱟ, ᱢᱮᱱᱫᱚ ᱱᱟᱦᱟᱜ ᱛᱮᱦᱮᱧ 25 ᱛᱟᱹᱨᱤᱠᱷ ᱥᱩᱠᱩᱞᱵᱟᱨ ᱠᱟᱱᱟ ᱛᱟᱵᱚᱱ᱾ ᱟᱨ ᱵᱮᱝᱜᱚᱞ ᱫᱤᱥᱚᱢ ᱠᱷᱚᱱᱟᱜ ᱫᱚ ᱱᱟᱦᱟᱜ 17 ᱛᱟᱹᱨᱤᱠᱷ ᱤᱧ ᱚᱲᱟᱜ ᱫᱚ ᱱᱟᱦᱟᱜ ᱤᱧ ᱥᱮᱴᱮᱨ ᱟᱠᱟᱱᱟ ᱛᱟᱵᱚᱱ᱾ ᱟᱨ ᱚᱲᱟᱜ ᱥᱮᱴᱮᱨ ᱠᱟᱛᱮ ᱦᱚᱸ ᱠᱟᱹᱢᱤ ᱠᱚᱢᱟ ᱯᱮᱱᱰᱤᱝ ᱨᱮᱜᱮ ᱛᱟᱦᱮᱸ ᱧᱚᱜ ᱠᱚᱜ ᱠᱷᱟᱱ ᱫᱚ ᱛᱟᱵᱚᱱ, ᱮᱱᱠᱷᱟᱱ ᱵᱟᱹᱧ ᱥᱚᱢᱚᱭ ᱞᱮᱱ ᱩᱛᱟᱹᱨ ᱛᱮ ᱱᱟᱦᱟᱜ ᱛᱮᱦᱮᱧ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱱᱤᱛᱚᱜ ᱯᱨᱮᱠᱴᱤᱥ ᱦᱚᱸ ᱱᱟᱦᱟᱜ ᱠᱚᱱᱴᱤᱱᱤᱭᱩ ᱪᱟᱹᱞᱩ ᱦᱩᱭ ᱟᱠᱟᱱᱟ ᱛᱟᱵᱚᱱ, ᱢᱮᱱᱫᱚ ᱱᱟᱦᱟᱜ 21 ᱛᱟᱹᱨᱤᱠᱷ ᱠᱷᱚᱱᱟᱜ᱾ ᱟᱨ ᱤᱱᱡᱩᱨᱤ ᱯᱚᱨᱮ ᱢᱟ ᱛᱟᱵᱚᱱ ᱯᱨᱮᱠᱴᱤᱥ ᱠᱚ ᱯᱩᱨᱟᱹᱯᱩᱨᱤᱧ ᱵᱚᱱᱫ ᱞᱟᱜᱼᱟ ᱛᱟᱦᱮᱸᱫ, ᱢᱟᱱᱮ ᱚᱱᱠᱟ ᱪᱷᱟᱰᱵᱤᱴ ᱪᱷᱟᱰᱵᱤᱴ ᱛᱟᱞᱟ ᱛᱟᱞᱟ ᱨᱮ ᱦᱩᱭ ᱵᱟᱲᱟᱜ ᱠᱟᱱᱟ ᱛᱟᱦᱮᱸᱫ᱾ ᱟᱫᱚ ᱱᱤᱛᱚᱜ ᱫᱚ ᱱᱟᱦᱟᱜ ᱠᱚᱱᱴᱤᱱᱤᱭᱩ ᱯᱨᱮᱠᱴᱤᱥ ᱪᱟᱹᱞᱩ ᱟᱠᱟᱱᱟ 21 ᱛᱟᱹᱨᱤᱠᱷ ᱠᱷᱚᱱᱟᱜ᱾ ᱱᱤᱛᱚᱜ ᱫᱚ ᱠᱚᱱᱴᱤᱱᱤᱭᱩ ᱜᱮ ᱱᱟᱦᱟᱜ ᱯᱨᱮᱠᱴᱤᱥ ᱛᱚᱸᱜᱮ ᱨᱮᱜᱮ ᱛᱟᱦᱮᱱᱟ ᱛᱟᱵᱚᱱ᱾ ᱟᱫᱚ ᱛᱮᱦᱮᱧ ᱫᱚ ᱟᱹᱰᱤ ᱥᱮᱛᱟᱜ ᱨᱮ ᱵᱷᱤᱰᱤᱭᱳᱧ ᱵᱮᱱᱟᱣᱮᱫᱼᱟ ᱛᱟᱵᱚᱱ, ᱢᱮᱱᱫᱚ ᱱᱟᱦᱟᱜ ᱱᱤᱛᱚᱜ ᱴᱟᱭᱤᱢ ᱥᱟᱰᱮ ᱠᱟᱱᱟ 6ᱴᱟ 2᱾ ᱟᱨ ᱤᱧ ᱦᱚᱸ ᱱᱟᱦᱟᱜ ᱱᱤᱛᱚᱜ ᱥᱮᱛᱟᱜ ᱥᱮᱛᱟᱜ ᱯᱨᱮᱠᱴᱤᱥ ᱤᱧ ᱥᱮᱱᱚᱜᱼᱟ ᱛᱟᱵᱚᱱ ᱟᱞᱮ ᱟᱹᱛᱩ ᱜᱚᱰᱟ ᱜᱮ ᱱᱟᱦᱟᱜ᱾ ᱟᱨ ᱯᱩᱨᱟᱹ ᱠᱩᱨᱩᱢᱩᱴᱩ ᱪᱷᱩᱴᱟᱹᱣ ᱵᱟᱲᱟ ᱧᱚᱜ ᱦᱩᱭ ᱟᱠᱟᱱᱟ᱾ ᱟᱨ ᱟᱹᱰᱤ ᱫᱤᱱ ᱯᱚᱨᱮ ᱯᱨᱮᱠᱴᱤᱥ ᱛᱟᱵᱚᱱ ᱦᱩᱭᱩᱜ ᱠᱟᱱᱟ᱾ ᱟᱨ ᱡᱚ ᱞᱮᱠᱟ ᱥᱤᱛᱩᱝ ᱠᱟᱱᱟ ᱪᱮ ᱛᱟᱵᱚᱱ, ᱟᱹᱰᱤ ᱠᱚᱥᱴᱚ ᱵᱩᱡᱷᱟᱹᱜ ᱠᱟᱱᱟ᱾ ᱟᱨ ᱯᱨᱮᱠᱴᱤᱥ ᱦᱚᱸ ᱟᱹᱰᱤ ᱫᱤᱱ ᱜᱮ ᱚᱯᱷ ᱦᱩᱭᱱᱟ ᱪᱮ᱾ ᱵᱚᱞ ᱮᱱᱮᱡ ᱠᱟᱛᱷᱟ ᱢᱟ ᱵᱟᱢ ᱠᱚᱥᱴᱚ ᱞᱮᱠᱷᱟᱱ ᱵᱟᱭ ᱜᱟᱱᱚᱜᱼᱟ᱾ ᱟᱫᱚ ᱟᱹᱰᱤ ᱠᱚᱥᱴᱚ ᱜᱮ ᱵᱩᱡᱷᱟᱹᱜ ᱠᱟᱱᱟ ᱛᱟᱵᱚᱱ ᱥᱤᱛᱩᱝ ᱫᱤᱱ ᱦᱤᱥᱟᱹᱵ ᱛᱮ, ᱡᱮ ᱪᱮᱫ ᱦᱤᱥᱟᱹᱵ ᱛᱮ ᱨᱟᱵᱟᱝ ᱫᱤᱱ ᱫᱚ ᱩᱱᱟᱹᱜ ᱠᱚᱥᱴᱚ ᱵᱟᱭ ᱵᱩᱡᱷᱟᱹᱜᱼᱟ᱾ ᱛᱚ ᱟᱹᱰᱤ ᱠᱚᱥᱴᱚ ᱜᱮ ᱵᱩᱡᱷᱟᱹᱜ ᱠᱟᱱᱟ ᱜᱚᱰᱟ ᱨᱮ ᱫᱟᱹᱲ ᱵᱟᱲᱟ ᱠᱚ᱾ ᱟᱫᱚ ᱪᱷᱩᱴᱟᱹᱣ ᱧᱚᱜ ᱦᱩᱭ ᱟᱠᱟᱱ ᱜᱮᱭᱟ ᱪᱟᱥ ᱵᱟᱨᱟᱵᱟᱨᱤ ᱠᱩᱨᱩᱢᱩᱴᱩ᱾ ᱮ ᱵᱟ, ᱪᱟ ᱠᱚᱢ ᱧᱩ ᱠᱮᱜᱼᱟ ᱛᱚ? ᱦᱚᱸ, ᱧᱩ ᱦᱩᱭᱱᱟ᱾ ᱯᱩᱨᱟᱹ ᱥᱤᱵᱤᱞ ᱜᱮ ᱞᱮᱲᱮᱢ ᱞᱮᱲᱮᱢ᱾ ᱦᱳᱭ, ᱥᱤᱵᱤᱞ ᱜᱮᱭᱟ, ᱱᱚᱣᱟ ᱪᱤᱱᱤ ᱠᱚ ᱢᱮᱥᱟ ᱟᱠᱟᱱᱟ ᱥᱮ᱾ ᱯᱩᱨᱟᱹ ᱫᱤᱠᱩ ᱞᱮᱠᱟ ᱱᱮᱛᱟᱨ ᱪᱟ ᱧᱩᱢ ᱪᱮᱫ ᱠᱮᱜᱼᱟ ᱟᱢ ᱦᱚᱸ᱾ ᱦᱚᱸ ᱦᱚᱸ, ᱪᱮᱫ ᱫᱚᱨᱠᱟᱨᱚᱜ ᱠᱟᱱᱟ ᱟᱨ ᱧᱩ ᱧᱚᱜ ᱫᱚᱨᱠᱟᱨᱚᱜ ᱠᱟᱱᱟ᱾ ᱦᱚᱲᱢᱚ ᱡᱤᱣᱤ ᱠᱚ ᱯᱷᱩᱨᱛᱤ ᱫᱷᱟᱨᱟ ᱵᱩᱡᱷᱟᱹᱜᱼᱟ᱾ ᱦᱳᱭ, ᱯᱷᱟᱲᱜᱟ ᱫᱷᱟᱨᱟ ᱵᱩᱡᱷᱟᱹᱜᱼᱟ᱾ ᱦᱳᱭ ᱛᱚ᱾ ᱟᱨ ᱪᱮᱫ ᱪᱟᱢ ᱧᱩ ᱠᱮᱜᱼᱟ? ᱟᱨᱟᱜᱟᱜ? ᱱᱚᱣᱟ ᱫᱚ ᱚᱱᱟ ᱯᱩᱸᱰᱟᱜ ᱜᱮ᱾ ᱯᱩᱸᱰᱟᱜ ᱜᱮ? ᱦᱚᱸ᱾ ᱦᱚᱸ, ᱦᱚᱸ᱾ ᱚᱢᱩᱞ᱾ ᱚᱢᱩᱞ ᱪᱟ? ᱦᱳᱭ᱾ ᱟᱨ ᱱᱚᱣᱟ ᱫᱚ ᱟᱨᱦᱚᱸ ᱥᱟᱨᱮᱡ ᱟᱠᱟᱱ ᱜᱮᱭᱟ ᱪᱮ? ᱱᱚᱣᱟ ᱫᱚ ᱪᱮᱫ? ᱱᱚᱰᱮ ᱥᱟᱨᱮᱡ ᱟᱠᱟᱱ ᱜᱮᱭᱟ ᱟᱨᱦᱚᱸ᱾ ᱠᱚᱢ ᱫᱷᱟᱨᱟ᱾ ᱦᱳᱭ᱾ ᱛᱮᱦᱮᱧᱟᱜ ᱠᱟᱹᱢᱤ ᱦᱚᱨᱟ ᱨᱮ ᱵᱟᱵᱟ ᱦᱚᱸ ᱥᱤᱭᱳᱜ ᱚᱰᱚᱠ ᱩᱛᱟᱹᱨ ᱜᱚᱫ ᱮᱱᱟ ᱛᱟᱵᱚᱱ᱾ ᱚᱠᱟᱨᱮ ᱵᱟ ᱛᱮᱦᱮᱧ ᱫᱚ? ᱟᱹᱛᱩ ᱵᱟᱦᱮᱨ? ᱟᱪᱪᱷᱟ᱾ ᱟᱭᱳ ᱟᱨ ᱵᱟᱵᱟ ᱠᱤᱱ ᱚᱰᱚᱠ ᱩᱛᱟᱹᱨ ᱮᱱᱟ ᱛᱟᱵᱚᱱ, ᱟᱨ ᱤᱧ ᱫᱚ ᱱᱟᱦᱟᱜ ᱱᱤᱛᱚᱜ ᱫᱚ ᱯᱨᱮᱠᱴᱤᱥ ᱤᱧ ᱥᱮᱱᱚᱜᱼᱟ᱾ ᱟᱫᱚ ᱯᱨᱮᱠᱴᱤᱥ ᱠᱷᱚᱱᱟᱜ ᱜᱮ ᱱᱟᱦᱟᱜ ᱛᱤᱨᱤᱧ ᱦᱤᱡᱩᱜ ᱠᱟᱱᱟ, ᱟᱨ ᱯᱨᱮᱠᱴᱤᱥ ᱠᱷᱚᱱᱟᱜ ᱦᱮᱡ ᱠᱟᱛᱮᱫ ᱜᱮ ᱱᱟᱦᱟᱜ ᱵᱟᱵᱟ ᱠᱟᱹᱴᱤᱡ ᱤᱧ ᱜᱚᱲᱚ ᱧᱚᱜ ᱟᱭᱟ᱾ ᱟᱫᱚ ᱧᱮᱞ ᱜᱮ ᱛᱤᱱᱨᱮ ᱯᱨᱮᱠᱴᱤᱥ ᱠᱷᱚᱱᱟᱜ ᱤᱧ ᱦᱤᱡᱩᱜ ᱠᱟᱱᱟ ᱛᱟᱵᱚᱱ, ᱟᱨ ᱵᱮᱲᱟ ᱦᱚᱸ ᱨᱟᱠᱟᱵ ᱤᱫᱤ ᱜᱚᱫ ᱮᱱᱟ ᱛᱟᱵᱚᱱ ᱪᱮᱛᱟᱱ ᱫᱷᱟᱨᱟ ᱜᱮ᱾ ᱟᱨ ᱥᱮᱛᱟᱜ ᱥᱮᱛᱟᱜ ᱨᱮ ᱛᱟᱵᱚᱱ ᱥᱟᱹᱦᱩ ᱠᱚ ᱠᱟᱹᱴᱤᱡ ᱡᱚᱢ ᱵᱟᱲᱟ ᱧᱚᱜ ᱦᱩᱭᱩᱜ ᱠᱟᱱᱟ, ᱟᱨ ᱡᱚᱢ ᱵᱟᱲᱟ ᱠᱟᱛᱮᱫ ᱜᱮ ᱱᱟᱦᱟᱜ ᱤᱧ ᱫᱚᱧ ᱯᱨᱮᱠᱴᱤᱥᱮᱜᱼᱟ ᱛᱟᱵᱚᱱ᱾ ᱨᱮᱸᱜᱮᱡ ᱞᱟᱡ ᱠᱚᱛᱮ ᱫᱚ ᱠᱚᱫᱚ ᱵᱟᱹᱧ ᱯᱨᱮᱠᱴᱤᱥᱮᱜᱼᱟ᱾ ᱟᱫᱚ ᱴᱟᱭᱤᱢ ᱫᱚ ᱱᱟᱦᱟᱜ ᱱᱤᱛᱚᱜ 9:30 ᱵᱟᱡᱮ ᱛᱟᱵᱚᱱ, ᱟᱨ 7 ᱵᱟᱡᱮ ᱠᱷᱚᱱᱟᱜ ᱫᱚ ᱱᱟᱦᱟᱜ ᱟᱞᱮ ᱟᱹᱛᱩ ᱜᱚᱰᱟ ᱨᱮ ᱯᱨᱮᱠᱴᱤᱥ ᱢᱟᱱᱮ ᱮᱛᱚᱦᱚᱵ ᱩᱛᱟᱹᱨ ᱦᱩᱭᱩᱜᱼᱟ᱾ ᱟᱨ ᱱᱚᱣᱟ ᱤᱧᱟᱹᱜ ᱜᱟᱹᱰᱤ ᱛᱮᱜᱮ ᱱᱟᱦᱟᱜ ᱤᱧ ᱥᱮᱱᱚᱜᱼᱟ ᱛᱟᱵᱚᱱ᱾ ᱟᱨ ᱠᱚᱲᱟ ᱠᱚ ᱥᱮᱛᱟᱜ ᱵᱮᱲᱟ ᱠᱚᱢᱟ ᱚᱱᱠᱟ ᱵᱟᱠᱚ ᱥᱮᱱᱚᱜ ᱠᱟᱱᱟ, ᱟᱹᱭᱩᱵ ᱵᱮᱲᱟ ᱫᱚ ᱯᱩᱨᱟᱹ ᱯᱷᱩᱞ ᱜᱚᱲᱟ ᱠᱚ ᱥᱮᱱᱚᱜ ᱠᱟᱱᱟ᱾ ᱟᱫᱚ ᱪᱷᱩᱴᱟᱹᱣ ᱧᱚᱜ ᱦᱩᱭ ᱟᱠᱟᱱᱟ, ᱮᱠᱞᱟ ᱨᱮᱦᱚᱸ ᱠᱩᱨᱩᱢᱩᱴᱩ ᱪᱷᱩᱴᱟᱹᱣ᱾ ᱟᱫᱚ ᱛᱮᱦᱮᱧ ᱫᱚ ᱱᱟᱦᱟᱜ ᱛᱤᱱᱟᱹᱜ ᱜᱟᱱ ᱠᱚᱲᱟ ᱠᱚ ᱥᱮᱱ ᱟᱠᱟᱱᱟ, ᱜᱚᱰᱟ ᱥᱮᱱ ᱞᱮᱱ ᱩᱛᱟᱹᱨ ᱜᱮ ᱱᱟᱦᱟᱜ ᱵᱟᱲᱟᱭᱚᱜ ᱛᱟᱵᱚᱱᱟ᱾ ᱟᱫᱚ ᱯᱨᱮᱠᱴᱤᱥ ᱱᱟᱦᱟᱜ ᱚᱱᱮ ᱚᱱᱠᱟ ᱱᱤᱛᱚᱜ ᱫᱚ ᱱᱟᱦᱟᱜ ᱯᱩᱨᱟᱹ ᱠᱚᱱᱴᱤᱱᱤᱭᱩ ᱡᱟᱹᱨᱤ ᱫᱚᱦᱚ ᱟᱠᱟᱱᱟ᱾ ᱟᱨ ᱱᱚᱜᱼᱚ ᱱᱚᱝᱠᱟᱱᱟᱜ ᱥᱮᱣ ᱠᱚ ᱠᱟᱹᱴᱤᱡ ᱡᱚᱢ ᱵᱟᱲᱟ ᱧᱚᱜ ᱦᱩᱭᱩᱜ ᱠᱟᱱᱟ, ᱠᱤᱪᱷᱩ ᱫᱟᱲᱮ ᱠᱚ ᱥᱮᱣ ᱠᱚ ᱡᱚᱢ ᱞᱮᱠᱷᱟᱱ ᱰᱷᱮᱨᱚᱜᱼᱟ᱾ ᱟᱨ ᱚᱱᱟ ᱦᱤᱥᱟᱹᱵ ᱛᱮ ᱱᱟᱦᱟᱜ ᱥᱮᱣ ᱠᱚ ᱠᱟᱹᱴᱤᱡ ᱡᱚᱢ ᱵᱟᱲᱟ ᱧᱚᱜ ᱦᱩᱭᱩᱜ ᱠᱟᱱᱟ, ᱛᱟᱢ ᱵᱷᱤᱴᱟᱢᱤᱱ ᱫᱷᱟᱨᱟ ᱦᱟᱸᱜ᱾ ᱟᱨ ᱦᱚᱞᱟ ᱢᱟᱦᱫᱮᱨ ᱜᱮ ᱱᱟᱦᱟᱜ ᱨᱟᱭᱨᱚᱝᱯᱩᱨ ᱵᱟᱡᱟᱨ ᱠᱷᱚᱱᱟᱜ ᱚᱱᱟ ᱥᱮᱣ ᱫᱚᱧ ᱠᱤᱨᱤᱧ ᱟᱠᱟᱫ᱾ ᱟᱨ ᱯᱨᱮᱠᱴᱤᱥ ᱥᱮᱱᱚᱜ ᱢᱟᱲᱟᱝ ᱫᱚ ᱥᱮᱣ ᱠᱚ ᱠᱤᱪᱷᱤ ᱠᱤᱨᱤᱧ ᱟᱠᱟᱫ ᱛᱮ ᱱᱟᱦᱟᱜ ᱥᱮᱣ ᱠᱚ ᱠᱟᱹᱴᱤᱡ ᱡᱚᱢ ᱵᱟᱲᱟ ᱧᱚᱜ ᱠᱟᱛᱮ ᱯᱨᱮᱠᱴᱤᱥ ᱠᱚ ᱱᱟᱦᱟᱜ ᱥᱮᱱ ᱦᱩᱭᱩᱜ ᱠᱟᱱᱟ ᱛᱟᱵᱚᱱ᱾ ᱛᱚ ᱴᱷᱤᱠ ᱜᱮᱭᱟ, ᱫᱮᱞᱟ ᱱᱤᱛᱚᱜ ᱟᱞᱮ ᱟᱹᱛᱩ ᱜᱚᱰᱟ ᱨᱮᱜᱮ ᱱᱟᱦᱟᱜ ᱵᱚᱱ ᱧᱟᱯᱟᱢ ᱞᱮᱱᱟ᱾ ᱟᱨ ᱛᱟᱵᱚᱱ ᱟᱞᱮ ᱟᱹᱛᱩ ᱜᱚᱰᱟ ᱦᱚᱸ ᱥᱮᱴᱮᱨ ᱩᱛᱟᱹᱨ ᱦᱩᱭᱱᱟ᱾ ᱟᱨ ᱡᱚᱛᱚ ᱠᱷᱚᱱᱟᱜ ᱞᱤᱴᱤ ᱫᱚ ᱱᱟᱦᱟᱜ ᱤᱧ ᱜᱮ ᱱᱟᱦᱟᱜ ᱤᱧ ᱥᱮᱴᱮᱨ ᱟᱠᱟᱱᱟ ᱛᱮᱦᱮᱧ ᱟᱞᱮ ᱟᱹᱛᱩ ᱜᱚᱰᱟ ᱫᱚ ᱛᱟᱵᱚᱱ᱾ ᱟᱨ ᱠᱚᱲᱟ ᱠᱚᱠᱚ ᱦᱮᱡ ᱧᱚᱜ ᱟᱠᱟᱱᱟ ᱯᱟᱠᱟᱯᱟᱠᱤ 2, 4, 6, 7, 8, ᱱᱚᱛᱮ ᱨᱮ PGMD Soren ᱠᱚᱲᱟ ᱢᱮᱥᱟ 9 ᱟᱨ ᱤᱧ ᱢᱮᱥᱟ 10 ᱡᱚᱱ᱾ ᱟᱨ PGMD Soren ᱠᱚᱲᱟ ᱦᱚᱸ ᱯᱩᱨᱟᱹᱯᱩᱨᱤ ᱯᱨᱮᱠᱴᱤᱥ ᱮ ᱪᱷᱤᱸᱰᱟᱹᱣ ᱠᱮᱫ ᱯᱟᱞᱮ, ᱵᱟᱪᱮ? ᱦᱳᱭ᱾ ᱦᱮᱸ? ᱦᱳᱭ᱾ ᱛᱤᱱᱟᱹᱜ ᱨᱟᱣᱩᱱᱰ ᱮ ᱫᱟᱹᱲ ᱠᱮᱫ ᱛᱟᱦᱮᱸᱫ? ᱥᱟᱛ ᱨᱟᱣᱩᱱᱰ᱾ ᱥᱟᱛ ᱨᱟᱣᱩᱱᱰ᱾ ᱯᱩᱨᱟᱹ ᱱᱩᱭ ᱦᱚᱸ ᱪᱟᱥ ᱵᱟᱨᱟᱵᱟᱨᱤ ᱪᱷᱩᱴᱟᱹᱣ ᱠᱟᱱᱟ᱾ ᱦᱳᱭ, ᱯᱩᱨᱟᱹ ᱟᱨ ᱤᱭᱟᱹ ᱪᱮᱫ ᱜᱮ᱾ ᱚᱱᱟ ORS ᱠᱚ ᱠᱟᱹᱴᱤᱡ ᱢᱮᱥᱟ ᱵᱟᱲᱟ ᱧᱚᱜ ᱠᱮᱜᱼᱟ? ᱦᱳᱭ, ᱨᱟᱱ ᱠᱟᱱᱟ ᱱᱚᱣᱟ ᱫᱚ᱾ ᱨᱟᱱ? ᱪᱮᱫ ᱨᱟᱱ? ᱦᱳᱭ, ᱨᱟᱱ ᱜᱮ, ᱱᱚᱣᱟ ᱫᱚ ᱵᱟᱠᱚ ᱞᱟᱹᱭᱟ ᱱᱚᱣᱟ ᱫᱚ᱾ ᱪᱮ ᱵᱚᱦᱚᱜ ᱦᱟᱹᱥᱩ ᱨᱟᱱ ᱠᱚ ᱢᱮᱥᱟ ᱠᱮᱫ ᱛᱟᱦᱮᱸᱫ? ᱵᱟᱝ, ᱵᱮᱥ ᱨᱟᱱ ᱜᱮ᱾ ᱵᱮᱥ ᱨᱟᱱ ᱜᱮ᱾ ᱵᱮᱥ ᱨᱟᱱ ᱜᱮ᱾ ᱟᱪᱪᱷᱟ, ᱴᱷᱤᱠ ᱜᱮᱭᱟ᱾ ᱟᱫᱚ ᱱᱤᱛᱚᱜ ᱫᱚ ᱤᱧᱟᱹᱜ ᱥᱤᱨᱤᱭᱟᱞ ᱛᱟᱵᱚᱱ, ᱱᱤᱛᱚᱜ ᱤᱧ ᱥᱟᱡᱟᱣ ᱥᱟᱯᱲᱟᱣ ᱠᱟᱛᱮ ᱤᱧ ᱜᱚᱰᱟ ᱜᱮ ᱱᱟᱦᱟᱜ ᱱᱤᱛᱚᱜ ᱵᱚᱞᱚ ᱩᱛᱟᱹᱨ ᱦᱩᱭᱩᱜᱼᱟ᱾ ᱱᱚᱜᱼᱚ ᱱᱚᱝᱠᱟ ᱱᱟᱦᱟᱜ ᱠᱚᱲᱟ ᱠᱚ ᱯᱨᱮᱠᱴᱤᱥ ᱵᱟᱲᱟ ᱠᱚ ᱪᱷᱤᱸᱰᱟᱹᱣ ᱠᱟᱛᱮ ᱱᱤᱛᱚᱜ ᱠᱚ ᱮᱱᱮᱡ ᱠᱟᱱᱟ ᱛᱟᱵᱚᱱ ᱦᱟᱸᱜ᱾ ᱟᱫᱚ ᱤᱧ ᱢᱟ ᱱᱤᱛᱚᱜ ᱢᱟ ᱫᱟᱹᱲᱟᱹᱧ, ᱛᱚᱵᱮ ᱩᱛᱟᱹᱨ ᱜᱮ ᱱᱩᱠᱩ ᱥᱟᱞᱟᱜ ᱮᱱᱮᱡ ᱵᱟᱠᱷᱟᱱ ᱪᱟᱱᱥ ᱤᱧ ᱧᱟᱢᱟ᱾ ᱟᱫᱚ ᱤᱧ ᱫᱟᱹᱲ ᱵᱟᱲᱟ ᱦᱩᱭ ᱛᱮ ᱯᱟᱞᱮ ᱱᱩᱠᱩ ᱤᱱᱟᱹᱜ ᱛᱮᱠᱚ ᱵᱷᱟᱜᱟᱜᱼᱟ᱾ ᱟᱨ ᱱᱩᱠᱩ ᱫᱚ ᱱᱟᱦᱟᱜ ᱡᱚᱛᱚ ᱟᱞᱮ ᱟᱹᱛᱩ ᱨᱮᱱ ᱠᱚᱲᱟ ᱜᱮ ᱱᱟᱦᱟᱜ ᱛᱟᱵᱚᱱ, ᱟᱨ ᱵᱟᱨᱭᱟ ᱯᱮᱭᱟ ᱠᱚᱲᱟ ᱫᱚ ᱱᱟᱦᱟᱜ ᱪᱟᱸᱫᱤᱠᱩᱢᱟᱨ ᱨᱮᱱ ᱠᱚᱲᱟ ᱠᱚ ᱦᱮᱡ ᱟᱠᱟᱱᱟ᱾ ᱟᱨ ᱱᱚᱜᱼᱚ ᱱᱚᱝᱠᱟ ᱱᱟᱦᱟᱜ ᱡᱩᱢ ᱠᱟᱛᱮ ᱫᱚ ᱧᱮᱞᱚᱜ ᱠᱟᱱᱟ ᱛᱟᱵᱚᱱ᱾ ᱛᱟᱜᱽᱲᱟ ᱫᱷᱟᱨᱟ ᱜᱮ ᱧᱮᱞᱚᱜ ᱠᱟᱱᱟ ᱡᱩᱢ ᱠᱟᱛᱮ ᱦᱚᱸ᱾ ᱟᱨ ᱟᱹᱰᱤ ᱢᱟᱨᱟᱝ ᱯᱷᱮᱱ ᱯᱷᱚᱞᱳᱭᱤᱝ ᱠᱟᱱᱟᱭ ᱛᱟᱵᱚᱱ᱾ ᱟᱨ ᱯᱨᱮᱠᱴᱤᱥ ᱡᱚᱠᱷᱟᱜ ᱜᱮ ᱱᱚᱰᱮ ᱜᱚᱰᱟᱭ ᱥᱮᱴᱮᱨ ᱠᱟᱛᱮᱫ ᱜᱤᱯᱷᱴ ᱮ ᱟᱹᱜᱩ ᱛᱚᱨᱟ ᱟᱠᱟᱫᱼᱟ᱾ ᱟᱫᱚ ᱱᱚᱜᱼᱚᱭ ᱱᱟᱦᱟᱜ ᱤᱢᱟᱹᱧ ᱠᱟᱱᱟᱭ ᱱᱤᱛᱚᱜ᱾ ᱟᱨ ᱟᱹᱰᱤ ᱟᱹᱰᱤ ᱥᱟᱨᱦᱟᱣ ᱤᱧ ᱪᱟᱞᱟᱭᱟ᱾ ᱟᱫᱚ ᱞᱟᱹᱭ ᱜᱚᱫ ᱠᱟᱜ ᱢᱮ ᱟᱢᱟᱜ ᱤᱭᱟᱹ ᱜᱮ, ᱚᱠᱟ ᱠᱷᱚᱱᱟᱜ ᱮᱢ ᱦᱮᱡ ᱟᱠᱟᱱᱟ? ᱟᱹᱞᱤᱧ ᱫᱚ ᱠᱮᱣᱚᱱᱡᱷᱚᱨ ᱠᱷᱚᱱ ᱞᱤᱧ ᱦᱮᱡ ᱟᱠᱟᱱᱟ᱾ ᱠᱮᱣᱚᱱᱡᱷᱚᱨ ᱠᱷᱚᱱᱟᱜ? ᱦᱳᱭ᱾ ᱟᱪᱪᱷᱟ᱾ ᱦᱚᱨᱪᱚᱱ ᱵᱞᱚᱠ, ᱠᱚᱥᱟᱯᱟᱫᱟ᱾ ᱟᱨ ᱟᱹᱰᱤ ᱫᱤᱱ ᱠᱷᱚᱱ ᱧᱟᱯᱟᱢ ᱨᱮᱭᱟᱜ ᱛᱟᱦᱮᱸ ᱠᱟᱱᱟ᱾ ᱢᱟᱲᱟᱝ ᱫᱷᱟᱣ ᱞᱤᱧ ᱦᱮᱡ ᱞᱮᱱᱟ, ᱪᱮᱫ ᱚᱱᱠᱟ ᱦᱮᱡ ᱞᱮᱱᱟᱞᱤᱧ ᱟᱯᱮ ᱚᱲᱟᱜ ᱫᱷᱟᱹᱵᱤᱡ ᱜᱮ, ᱛᱟᱨᱯᱚᱨᱮ ᱟᱹᱵᱤᱱ ᱢᱟᱵᱤᱱ ᱪᱟᱞᱟᱣ ᱠᱟᱱᱟ ᱠᱮᱣᱚᱱᱡᱷᱚᱨ ᱵᱚᱞ ᱮᱱᱮᱡ ᱢᱤᱫ ᱫᱷᱟᱣ ᱵᱤᱱ ᱪᱟᱞᱟᱣ ᱞᱮᱱᱟ᱾ ᱟᱪᱪᱷᱟ, ᱦᱳᱭ, ᱦᱳᱭ᱾ ᱡᱚ ᱢᱮᱪ ᱛᱟᱯᱮ ᱵᱟᱭ ᱦᱩᱭ ᱞᱮᱱᱟ ᱢᱤᱫ ᱫᱷᱟᱣ᱾ ᱩᱱᱟᱹᱜ ᱵᱷᱟᱹᱵᱤ ᱞᱮᱫᱼᱟ ᱞᱤᱧ ᱫᱮᱠᱷᱟ ᱠᱟᱛᱮ ᱞᱤᱧ ᱪᱟᱞᱟᱜᱼᱟ, ᱟᱫᱚ ᱵᱟᱭ ᱦᱩᱭ ᱞᱮᱱᱟ᱾ ᱟᱹᱰᱤ ᱢᱟᱨᱟᱝ ᱠᱩᱠᱢᱩ ᱛᱟᱦᱮᱸ ᱠᱟᱱᱟ, ᱛᱟᱨᱯᱚᱨᱮ ᱩᱱ ᱦᱤᱞᱳᱜ ᱵᱟᱭ ᱜᱟᱱ ᱞᱮᱱᱟ, ᱟᱫᱚ ᱞᱤᱧ ᱢᱮᱱ ᱠᱮᱜᱼᱟ ᱪᱮᱫ ᱦᱚᱸ ᱵᱟᱝᱟ, ᱢᱮᱱᱟᱜ ᱜᱮ ᱱᱟᱦᱟᱜ ᱫᱤᱱ ᱠᱚ, ᱦᱳᱭ ᱛᱚ, ᱱᱟᱦᱟᱜ ᱞᱤᱧ ᱧᱟᱯᱟᱢᱟ᱾ ᱛᱟᱨᱯᱚᱨᱮ ᱦᱚᱞᱟ ᱢᱟᱫᱷᱮᱨ ᱠᱚᱦᱚᱸ ᱟᱹᱰᱤ ᱞᱤᱧ ᱪᱮᱥᱴᱟ ᱞᱮᱫᱟ, ᱛᱟᱨᱯᱚᱨᱮ ᱫᱚ ᱛᱮᱦᱮᱧ ᱩᱛᱟᱹᱨ ᱧᱟᱯᱟᱢ ᱦᱩᱭᱱᱟ᱾ ᱧᱟᱯᱟᱢ ᱦᱩᱭᱱᱟ᱾ ᱟᱫᱚ ᱱᱚᱜᱼᱚ ᱱᱚᱝᱠᱟ ᱱᱟᱦᱟᱜ ᱛᱟᱵᱚᱱ ᱠᱮᱣᱚᱱᱡᱷᱚᱨ ᱫᱤᱥᱚᱢ ᱨᱤᱱᱤᱡ ᱠᱟᱱᱟᱭ, ᱟᱹᱰᱤ ᱢᱟᱨᱟᱝ ᱯᱷᱮᱱ ᱯᱷᱚᱞᱳᱭᱤᱝ᱾ ᱟᱨ ᱠᱩᱥᱤ ᱛᱮ ᱱᱟᱦᱟᱜ ᱱᱚᱣᱟ ᱫᱚ ᱜᱚᱨᱚᱡᱽ ᱫᱩᱞᱟᱹᱲ ᱛᱮ ᱱᱟᱦᱟᱜ ᱟᱹᱜᱩ ᱟᱠᱟᱫᱤᱧᱟ, ᱢᱮᱱᱫᱚ ᱱᱟᱦᱟᱜ ᱡᱟᱹᱨᱥᱤ ᱟᱨ ᱡᱟᱹᱨᱥᱤ ᱯᱮᱱᱴ ᱱᱟᱦᱟᱜ ᱛᱟᱵᱚᱱ᱾ ᱱᱚᱣᱟ ᱫᱚ ᱯᱨᱮᱠᱴᱤᱥ ᱵᱟᱠᱷᱨᱟ ᱜᱮ ᱱᱟᱦᱟᱜ᱾ ᱟᱫᱚ ᱟᱹᱰᱤ ᱟᱹᱰᱤ ᱥᱟᱨᱦᱟᱣ ᱤᱧ ᱪᱟᱞᱟᱭᱟ᱾ ᱟᱨ ᱱᱚᱜᱼᱚ ᱱᱚᱝᱠᱟ ᱜᱚᱨᱚᱡᱽ ᱫᱩᱞᱟᱹᱲ ᱛᱟᱦᱮᱱ ᱢᱟ ᱡᱟᱭᱡᱩᱜᱽ ᱜᱮ᱾ ᱛᱚ ᱴᱷᱤᱠ ᱜᱮᱭᱟ, ᱢᱟ ᱟᱹᱰᱤ ᱟᱹᱰᱤ ᱥᱟᱨᱦᱟᱣ ᱜᱮ᱾ ᱟᱹᱞᱤᱧ ᱦᱚᱸ ᱟᱹᱰᱤ ᱠᱩᱥᱤ ᱞᱤᱧ ᱵᱩᱡᱷᱟᱹᱣ ᱠᱮᱫᱼᱟ, ᱟᱹᱵᱤᱱ ᱥᱟᱞᱟᱜ ᱟᱹᱰᱤ ᱫᱤᱱ ᱠᱷᱚᱱ ᱧᱟᱯᱟᱢ ᱨᱮᱭᱟᱜ ᱛᱟᱦᱮᱸ ᱠᱟᱱᱟ᱾ ᱴᱷᱤᱠ ᱜᱮᱭᱟ, ᱧᱟᱯᱟᱢ ᱦᱩᱭᱱᱟ ᱟᱨ ᱠᱩᱥᱤ ᱜᱮ ᱯᱩᱨᱟᱹ ᱵᱩᱡᱷᱟᱹᱣ ᱮᱱᱟ ᱛᱚ? ᱟᱹᱰᱤ ᱠᱩᱥᱤ᱾ ᱟᱪᱪᱷᱟ᱾ ᱢᱟᱲᱟᱝ ᱠᱚᱫᱚ ᱱᱟᱦᱟᱜ ᱚᱱᱠᱟ ᱧᱮᱯᱮᱞ ᱵᱟᱲᱟ ᱠᱚ, ᱢᱟᱱᱮ ᱧᱮᱞ ᱠᱚ ᱵᱟᱢ ᱧᱮᱞ ᱵᱟᱲᱟ ᱟᱠᱟᱫ? ᱵᱟᱝ ᱜᱮ, ᱵᱟᱹᱞᱤᱧ ᱧᱮᱞ ᱟᱠᱟᱫ ᱵᱤᱱᱟ, ᱡᱟᱦᱟᱸ ᱤᱭᱩᱴᱩᱵᱽ ᱨᱮᱜᱮ᱾ ᱤᱭᱩᱴᱩᱵᱽ ᱠᱚᱨᱮ ᱜᱮ? ᱦᱳᱭ᱾ ᱟᱪᱪᱷᱟ᱾ ᱡᱷᱚᱨ ᱱᱚᱰᱮ ᱠᱷᱚᱱᱟᱜ ᱫᱚ ᱱᱟᱦᱟᱜ ᱠᱮᱣᱚᱱᱡᱷᱚᱨ ᱫᱚ ᱯᱟᱠᱟ ᱯᱟᱠᱤ ᱦᱩᱭᱩᱜᱼᱟ 80-90 ᱠᱤᱞᱳᱢᱤᱴᱟᱨ᱾ 80-90 ᱠᱤᱞᱳᱢᱤᱴᱟᱨ, ᱦᱳᱭ᱾ ᱢᱟᱱᱮ ᱟᱹᱰᱤ ᱥᱟᱺᱜᱤᱧ ᱜᱮᱭᱟ ᱱᱟᱦᱟᱜ ᱚᱱᱠᱟ ᱢᱮᱱ ᱞᱮᱠᱷᱟᱱ ᱫᱚ᱾ ᱟᱪᱪᱷᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱟᱨ ᱪᱮᱫ ᱤᱧ ᱢᱮᱛᱟᱢᱟ? ᱠᱩᱥᱤᱧ ᱵᱩᱡᱷᱟᱹᱣ ᱠᱮᱜᱼᱟ᱾ ᱴᱷᱤᱠ, ᱦᱳᱭ, ᱴᱷᱤᱠ ᱜᱮᱭᱟ ᱛᱚᱵᱮ ᱢᱟ, ᱡᱚᱦᱟᱨ ᱜᱮ᱾ A few moments later. ᱟᱨ ᱛᱟᱵᱚᱱ ᱯᱨᱮᱠᱴᱤᱥ ᱠᱷᱚᱱᱟᱜ ᱦᱮᱡ ᱵᱟᱲᱟ ᱠᱟᱛᱮᱫ ᱯᱩᱨᱟᱹᱯᱩᱨᱤ ᱟᱨᱟᱢ ᱵᱟᱲᱟ ᱩᱛᱟᱹᱨ ᱦᱩᱭ ᱞᱮᱱᱟ᱾ ᱟᱨ ᱟᱹᱰᱤ ᱞᱟᱸᱜᱟ ᱜᱮ ᱵᱩᱡᱷᱟᱹᱣ ᱮᱱᱟ ᱛᱟᱵᱚᱱ, ᱢᱟᱱᱮ ᱯᱨᱮᱠᱴᱤᱥ ᱠᱷᱚᱱᱟᱜ ᱦᱮᱡ ᱠᱟᱛᱮᱫ ᱡᱟᱸᱜᱟ ᱠᱚ ᱟᱹᱨᱩᱵ ᱵᱟᱲᱟ ᱠᱟᱛᱮᱫ ᱰᱟᱭᱨᱮᱠᱴ ᱜᱤᱛᱤᱡ, ᱫᱟᱠᱟ ᱦᱚᱸ ᱵᱟᱹᱧ ᱡᱚᱢ ᱞᱟᱜᱼᱟ᱾ ᱴᱟᱭᱤᱢ ᱱᱤᱛᱚᱜ 3:30 ᱵᱟᱡᱮ ᱛᱟᱵᱚᱱ, ᱱᱤᱛᱚᱜ ᱩᱛᱟᱹᱨ ᱱᱟᱦᱟᱜ ᱤᱧ ᱡᱚᱢ ᱞᱟᱹᱜᱤᱫ ᱫᱟᱠᱟ᱾ ᱱᱚᱣᱟ ᱫᱚ ᱱᱟᱦᱟᱜ ᱢᱟᱡᱟᱱ ᱫᱟᱠᱟ, ᱢᱮᱱᱫᱚ ᱱᱟᱦᱟᱜ ᱵᱟᱹᱥᱭᱟᱹᱢ ᱫᱟᱠᱟ ᱛᱮᱦᱮᱧ ᱵᱟᱹᱧ ᱡᱚᱢ ᱟᱠᱟᱫᱼᱟ, ᱰᱟᱭᱨᱮᱠᱴ ᱢᱟᱡᱟᱱ ᱫᱟᱠᱟ ᱩᱛᱟᱹᱨ ᱡᱚᱢ ᱦᱩᱭᱩᱜ ᱞᱟᱹᱜᱤᱫ᱾ ᱱᱚᱣᱟ ᱱᱟᱦᱟᱜ ᱤᱧ ᱟᱭᱳ ᱞᱩᱣᱟᱜ ᱛᱤᱧᱟ ᱛᱟᱵᱚᱱ᱾ ᱟᱨ ᱛᱮᱦᱮᱧᱟᱜ ᱟᱭᱴᱮᱢ ᱫᱚ ᱱᱟᱦᱟᱜ ᱛᱟᱵᱚᱱ ᱦᱩᱭᱩᱜ ᱠᱟᱱᱟ, ᱱᱚᱣᱟ ᱫᱚ ᱟᱹᱞᱩ ᱟᱨ ᱜᱷᱟᱸᱜᱽᱨᱟ ᱩᱛᱩ, ᱱᱚᱣᱟ ᱫᱚ ᱱᱟᱦᱟᱜ ᱠᱚᱸᱦᱰᱟ ᱟᱲᱟᱜ ᱟᱨ ᱱᱚᱣᱟ ᱫᱚ ᱵᱟᱥᱠᱮ ᱢᱟᱹᱰᱤ ᱫᱟᱠᱟ ᱛᱟᱵᱚᱱ᱾ ᱟᱨ ᱟᱹᱰᱤ ᱥᱤᱵᱤᱞ ᱜᱮ, ᱱᱮᱛᱟᱨ ᱥᱤᱛᱩᱝ ᱫᱤᱱ ᱞᱟᱹᱜᱤᱫ ᱫᱚ ᱱᱚᱣᱟ ᱫᱚ ᱟᱹᱰᱤ ᱥᱤᱵᱤᱞ ᱵᱩᱡᱷᱟᱹᱜᱼᱟ ᱛᱟᱵᱚᱱ᱾ ᱟᱨ ᱱᱚᱜᱼᱚ ᱱᱚᱝᱠᱟᱱᱟᱜ ᱛᱮᱦᱮᱧᱟᱜ ᱟᱭᱴᱮᱢ, ᱵᱟᱹᱥᱭᱟᱹᱢ ᱫᱟᱠᱟ ᱫᱚ ᱵᱟᱝ ᱠᱟᱱᱟ, ᱱᱚᱣᱟ ᱫᱚ ᱱᱟᱦᱟᱜ ᱢᱟᱡᱟᱱ ᱫᱟᱠᱟ ᱟᱭᱴᱮᱢ ᱠᱟᱱᱟ ᱛᱟᱵᱚᱱ᱾ ᱟᱨ PGMD Soren ᱠᱚᱲᱟ ᱦᱚᱸᱭ ᱥᱮᱴᱮᱨ ᱩᱛᱟᱹᱨ ᱮᱱᱟ ᱟᱞᱮ ᱚᱲᱟᱜ᱾ ᱟᱨ ᱛᱮᱦᱮᱧ ᱫᱚ ᱢᱮᱱᱟᱜᱼᱟ ᱡᱚᱛᱚᱧ ᱤᱫᱤ ᱩᱛᱟᱹᱨ ᱜᱮᱭᱟ᱾ ᱦᱳᱭ, ᱟᱨ ᱵᱟᱝ ᱢᱟᱭ ᱛᱮᱦᱚᱸ ᱱᱩᱭ ᱦᱚᱸ ᱟᱹᱛᱩ ᱨᱤᱱᱤᱡ ᱠᱚᱲᱟ ᱠᱟᱱᱟᱭ ᱪᱮ ᱟᱹᱲᱤᱥᱚᱜᱼᱟᱭ᱾ ᱟᱫᱚ ᱢᱮᱛᱟᱭ, ᱦᱮᱸ? ᱨᱟᱜᱽ᱾ ᱨᱟᱜᱽ ᱫᱚᱢ ᱨᱟᱜᱽ ᱨᱮᱦᱚᱸ ᱵᱟᱞᱮ ᱜᱤᱫᱽᱨᱟᱹ ᱞᱮᱠᱟ ᱟᱞᱚᱢ ᱨᱟᱜᱟ᱾ ᱵᱟᱝ, ᱢᱟᱨᱟᱝ ᱜᱤᱫᱽᱨᱟᱹ ᱞᱮᱠᱟ ᱜᱮ᱾ ᱛᱚᱵᱮ ᱢᱟᱥᱮ ᱨᱟᱜ ᱧᱚᱜ ᱢᱮ ᱢᱟ᱾ ᱵᱟᱝ, ᱵᱟᱹᱧ ᱨᱟᱜᱟ᱾ ᱢᱟᱥᱮ ᱨᱟᱜ ᱧᱚᱜ ᱢᱮ᱾ ᱵᱟᱝ, ᱧᱮᱞᱤᱧᱟ ᱠᱚ ᱦᱚᱲ ᱠᱚ᱾ ᱟᱫᱚ ᱠᱚ ᱧᱮᱞ ᱢᱮ ᱜᱮᱭᱟ, ᱪᱮᱫ ᱞᱮᱠᱟᱢ ᱨᱟᱜᱮᱜᱼᱟ᱾ ᱟᱫᱚ ᱱᱟᱦᱟᱜ PGMD Soren ᱠᱚᱲᱟ ᱠᱟᱱᱟᱭ ᱛᱟᱵᱚᱱ, ᱢᱮᱱᱫᱚ ᱱᱟᱦᱟᱜ ᱟᱞᱮ ᱚᱲᱟᱜ ᱠᱷᱚᱱᱟᱜ ᱫᱚ ᱪᱮᱛᱟᱱ ᱴᱚᱞᱟ ᱥᱮᱫᱤᱡ ᱠᱟᱱᱟᱭ᱾ ᱟᱨ PGMD Soren ᱠᱚᱲᱟ ᱢᱟᱲᱟᱝ ᱦᱚᱸ ᱫᱮᱠᱷᱟ ᱵᱟᱲᱟ ᱟᱠᱟᱫ ᱯᱮ ᱜᱮᱭᱟ ᱛᱟᱵᱚᱱ, ᱢᱟᱱᱮ ᱥᱟᱱᱛᱟᱲ ᱡᱚᱜᱚᱛ ᱨᱤᱱᱤᱡ ᱟᱹᱰᱤ ᱵᱷᱮᱜᱟᱨ ᱧᱩᱛᱩᱢᱟᱱ ᱠᱚᱲᱟ PGMD Soren. ᱟᱹᱰᱤ ᱠᱚᱰᱨᱟ ᱧᱩᱛᱩᱢ ᱫᱚ, ᱱᱚᱣᱟ ᱫᱚ ᱪᱮᱫ ᱞᱮᱠᱟ ᱛᱮᱠᱚ ᱧᱩᱛᱩᱢ ᱠᱮᱫ ᱢᱮᱭᱟ? ᱢᱟᱥᱮ ᱟᱢ ᱠᱤᱪᱷᱩ ᱞᱟᱹᱭ ᱧᱚᱜ ᱟᱠᱚ ᱢᱮ᱾ ᱚᱱᱠᱟ ᱜᱮ ᱟᱨ ᱦᱮᱸ? ᱱᱚᱣᱟ ᱨᱮᱱᱟᱜ ᱧᱩᱛᱩᱢ ᱨᱮᱱᱟᱜ ᱠᱤᱪᱷᱤ ᱤᱭᱟᱹ ᱢᱟ ᱛᱟᱦᱮᱸ ᱧᱚᱜ ᱠᱚᱜ ᱜᱮᱭᱟ, ᱢᱩᱬᱩᱫ ᱩᱫᱽᱫᱮᱥᱥᱚ᱾ Full form. ᱦᱳᱭ᱾ ᱛᱤᱨᱮ ᱫᱚ ᱦᱩᱭᱩᱜ ᱠᱟᱱᱟ ᱵᱟᱝ, ᱯᱚᱨᱮ ᱛᱮ ᱵᱷᱤᱰᱤᱭᱳ ᱨᱮ ᱱᱟᱦᱟᱜ ᱤᱧ ᱞᱟᱹᱭᱟ᱾ ᱱᱤᱛᱚᱜ ᱜᱮ ᱞᱟᱹᱭ ᱠᱟᱜ ᱢᱮᱥᱮ, ᱪᱮᱫ ᱯᱚᱨᱮ ᱛᱮᱫᱚ? ᱵᱟᱝ, ᱯᱚᱨᱮ ᱛᱮ ᱵᱷᱤᱰᱤᱭᱳ ᱨᱮ᱾ ᱯᱚᱨᱮᱛᱮ? ᱦᱳᱭ᱾ ᱟᱪᱪᱷᱟ, PGM, ᱟᱪᱪᱷᱟ, ᱥᱠᱩᱞ ᱨᱮᱫᱚ ᱪᱮᱫ ᱞᱮᱠᱟᱢ ᱚᱞᱟ? ᱢᱟᱱᱮ ᱥᱠᱩᱞ ᱨᱮᱫᱚ ᱛᱟᱢ ᱧᱩᱛᱩᱢ ᱫᱚ PG? ᱦᱳᱭ, ᱵᱟ, PGMD Soren ᱤᱧ ᱚᱞᱟ᱾ PGMD Soren ᱜᱮ? ᱦᱳᱭ᱾ P ᱟᱨ G? ᱟᱨ M ᱟᱨ D᱾ M ᱟᱨ D᱾ ᱦᱳᱭ᱾ ᱢᱟᱱᱮ ᱥᱯᱮᱞᱤᱝ ᱜᱮ ᱵᱟᱝ ᱵᱟᱪᱷᱟ᱾ ᱦᱳᱭ, PGMD direct. Spelling. PGMD Soren. ᱵᱟᱥ, ᱪᱟᱵᱟᱭᱮᱱᱟ ᱡᱷᱮᱸᱜᱟ᱾ ᱪᱟᱵᱟᱭᱮᱱᱟ᱾ ᱩᱱᱟᱹᱜ ᱤᱭᱟᱹ ᱨᱮᱱᱟᱜ ᱜᱮ ᱵᱟᱹᱪᱩᱜᱼᱟ᱾ ᱦᱳᱭ᱾ ᱟᱫᱚ ᱴᱟᱭᱤᱢ ᱫᱚ ᱱᱟᱦᱟᱜ ᱥᱟᱰᱮᱭᱮᱱᱟ ᱛᱟᱵᱚᱱ ᱱᱤᱛᱚᱜ 5 ᱵᱟᱡᱮ, ᱟᱨ ᱤᱧ ᱛᱟᱵᱚᱱ ᱵᱟᱹᱧ ᱩᱢ ᱩᱛᱟᱹᱨ ᱟᱠᱟᱱᱟ ᱛᱮᱦᱮᱧ ᱫᱚ, ᱚᱱᱟ ᱯᱨᱮᱠᱴᱤᱥ ᱠᱷᱚᱱᱟᱜ ᱦᱮᱡ ᱠᱟᱛᱮᱫ ᱢᱟᱱᱮ ᱯᱩᱨᱟᱹᱯᱩᱨᱤᱧ ᱡᱟᱹᱯᱤᱫ ᱩᱛᱟᱹᱨ ᱠᱮᱜᱼᱟ᱾ ᱟᱨ ᱱᱚᱜᱼᱚᱭ ᱱᱚᱝᱠᱟ ᱱᱟᱦᱟᱜ PGMD Soren ᱠᱚᱲᱟ ᱦᱚᱸ ᱥᱮᱴᱮᱨ ᱮᱱ ᱛᱟᱦᱮᱸᱫ, ᱱᱤᱛᱚᱜ ᱡᱚᱛᱟ ᱠᱟᱹᱴᱤᱡ ᱤᱧ ᱮᱢ ᱧᱚᱜ ᱟᱭ ᱠᱟᱱᱟ᱾ ᱟᱨ ᱪᱮᱫ ᱤᱧ ᱢᱮᱱᱟ, ᱡᱚᱛᱟ ᱫᱚᱢ ᱤᱫᱤᱭᱮᱫ ᱟᱢ ᱴᱷᱤᱠ ᱜᱮᱭᱟ, ᱱᱟᱯᱟᱭ ᱠᱟᱛᱷᱟ ᱜᱮ, ᱨᱟᱹᱥᱠᱟᱹ ᱠᱟᱛᱷᱟ ᱜᱮ, ᱚᱱᱟ ᱦᱤᱥᱟᱹᱵ ᱯᱨᱮᱠᱴᱤᱥ ᱪᱷᱩᱴᱟᱹᱜ ᱢᱮ᱾ ᱱᱤᱦᱟᱹᱛᱤ᱾ ᱟᱨ ᱥᱮᱛᱟᱜ ᱟᱹᱭᱩᱵ ᱠᱩᱨᱩᱢᱩᱴᱩ ᱪᱷᱩᱴᱟᱹᱣ ᱨᱮᱜᱮ ᱛᱟᱦᱮᱱ ᱢᱮ, ᱟᱨ ᱪᱮᱫ ᱤᱧ ᱢᱮᱛᱟᱢᱟ᱾ ᱟᱫᱚ ᱡᱩᱛᱟ ᱦᱚᱸ ᱛᱟᱵᱚᱱ ᱤᱧᱟᱹᱜ ᱥᱟᱭᱤᱡᱽ ᱟᱨ ᱟᱡᱟᱜ ᱥᱟᱭᱤᱡᱽ ᱥᱮᱢ ᱥᱮᱢᱚᱜ ᱠᱟᱱᱟ ᱪᱮ, ᱟᱨ ᱟᱹᱛᱩ ᱨᱮᱱ ᱠᱚᱲᱟ ᱚᱱᱠᱟ ᱥᱮᱢ ᱥᱮᱢ ᱥᱟᱭᱤᱡᱽ ᱜᱮ ᱚᱱᱠᱟ ᱵᱟᱞᱮ ᱦᱚᱨᱚᱜᱟ, ᱢᱟᱱᱮ ᱦᱚᱨᱚᱜ ᱫᱚᱠᱚ ᱦᱚᱨᱚᱜ ᱜᱮᱭᱟ ᱟᱹᱛᱩ ᱨᱮᱱ ᱠᱚᱲᱟ ᱫᱚ, ᱢᱟᱱᱮ 6, 7 ᱫᱷᱟᱹᱵᱤᱡ ᱜᱮᱠᱚ ᱦᱚᱨᱚᱜᱟ, 8 ᱫᱷᱟᱹᱵᱤᱡ ᱜᱮᱠᱚ ᱦᱚᱨᱚᱜᱟ᱾ ᱟᱨ ᱱᱚᱣᱟ ᱫᱚ ᱱᱟᱦᱟᱜ ᱤᱧᱟᱹᱜ 9 ᱱᱚᱢᱵᱚᱨ ᱠᱟᱱᱟ ᱛᱟᱵᱚᱱ, ᱟᱨ 9 ᱱᱚᱢᱵᱚᱨ ᱜᱮ ᱱᱟᱦᱟᱜ ᱱᱩᱭ ᱦᱚᱸ ᱯᱤᱡᱤ ᱮᱢᱰᱤ ᱥᱚᱨᱮᱱ ᱠᱚᱲᱟ ᱦᱚᱸ ᱡᱟᱸᱜᱟ ᱛᱟᱹᱞᱤᱧ ᱥᱮᱢ ᱥᱮᱢ ᱫᱷᱟᱨᱟᱜᱼᱟ, ᱚᱱᱟ ᱦᱤᱥᱟᱹᱵ ᱛᱮ ᱱᱟᱦᱟᱜ ᱱᱩᱭᱤᱧ ᱮᱢᱟᱭ ᱠᱟᱱᱟ᱾ ᱟᱨ ᱪᱷᱩᱴᱟᱹᱣ ᱧᱚᱜ ᱟᱠᱟᱱᱟ ᱪᱮ ᱨᱟᱹᱥᱠᱟᱹ ᱛᱮ ᱤᱧ ᱦᱚᱸ ᱮᱢᱚᱜ ᱥᱟᱱᱟᱧ ᱠᱟᱱᱟ, ᱯᱨᱮᱠᱴᱤᱥ ᱥᱮᱛᱟᱜ ᱟᱹᱭᱩᱵ ᱜᱚᱲᱟᱭ ᱥᱮᱱᱚᱜ ᱠᱟᱱᱟ᱾ ᱪᱮᱫ ᱠᱚᱢ ᱨᱚᱦᱚᱭ ᱟᱠᱟᱜᱼᱟ? ᱟᱨ ᱡᱷᱟᱹᱨᱤ ᱫᱚ ᱵᱟᱹᱪᱩᱜᱼᱟ ᱱᱚᱣᱟ ᱛᱮᱢ ᱫᱩᱞᱮᱫ ᱫᱚ? ᱚᱱᱟ ᱫᱚ ᱪᱮᱫ ᱠᱟᱱᱟ? ᱠᱚᱥᱲᱟ ᱟᱲᱟᱜ? ᱟᱹᱰᱤ ᱮᱛᱟᱝ ᱮᱛᱟᱝ ᱫᱷᱟᱨᱟ ᱜᱮᱢ ᱤᱭᱟᱹ ᱟᱠᱟᱫ ᱪᱮ, ᱨᱚᱦᱚᱭ ᱟᱠᱟᱫ ᱪᱮ? ᱟᱨ ᱱᱚᱣᱟ ᱠᱚᱫᱚ ᱠᱟᱹᱣᱨᱟᱹ ᱟᱲᱟᱜ ᱠᱟᱱᱟ, ᱯᱩᱨᱟᱹ ᱱᱚᱣᱟ ᱥᱤᱛᱩᱝ ᱛᱮ ᱡᱟᱹᱣ ᱪᱟᱵᱟ ᱟᱠᱟᱱᱟ᱾ ᱱᱚᱣᱟ ᱠᱚᱫᱚ ᱫᱟᱜ ᱫᱚ ᱵᱟᱝ ᱫᱩᱞ ᱦᱩᱭᱩᱜ ᱠᱟᱱᱟ ᱪᱮ, ᱚᱱᱟ ᱛᱮᱜᱮ ᱡᱟᱹᱣᱜ ᱠᱟᱱᱟ ᱪᱮ ᱪᱮᱫ? ᱪᱮ ᱥᱤᱛᱩᱝ ᱛᱮᱜᱮ? ᱥᱮᱛᱟᱜ ᱵᱮᱲᱟ ᱫᱚ ᱯᱩᱨᱟᱹ ᱡᱤᱭᱟᱹᱲ ᱜᱮ ᱧᱮᱞᱚᱜᱼᱟ, ᱱᱚᱣᱟ ᱥᱤᱛᱩᱝ ᱵᱮᱲᱟ ᱫᱚ, ᱢᱟᱱᱮ ᱱᱤᱛᱚᱜ ᱵᱮᱲᱟ ᱫᱚ ᱤᱭᱟᱹ ᱚᱱᱟ ᱥᱤᱛᱩᱝ ᱛᱮ ᱜᱚᱥᱚ ᱢᱚᱥᱚ ᱪᱟᱵᱟ ᱟᱠᱟᱱᱟ᱾ ᱟᱨ ᱤᱧ ᱠᱷᱚᱱᱟᱜ ᱦᱩᱰᱤᱧ ᱵᱤᱴᱤ ᱦᱚᱸ ᱯᱟᱲ ᱨᱮ ᱫᱟᱜ ᱫᱩᱞ ᱵᱟᱠᱷᱨᱟ ᱫᱟᱜ ᱯᱩᱨᱟᱹ ᱫᱤᱯᱤᱞ ᱟᱛᱮᱫ ᱤᱫᱤᱭᱮᱫᱼᱟ᱾ ᱟᱨ ᱛᱟᱵᱚᱱ ᱛᱮᱦᱮᱧ ᱫᱚ ᱫᱤᱱ ᱦᱚᱸ ᱯᱟᱞᱮᱫ ᱥᱟᱹᱜᱩᱱ ᱫᱷᱟᱨᱟ ᱧᱚᱜ ᱜᱮᱭᱟ᱾ ᱟᱨ ᱛᱮᱦᱮᱧ ᱫᱚ ᱯᱮᱲᱟ ᱯᱩᱨᱟᱹ ᱠᱚ ᱦᱤᱡᱩᱜ ᱠᱟᱱᱟ ᱛᱟᱵᱚᱱ᱾ ᱟᱫᱚ ᱱᱩᱭ ᱯᱮᱲᱟ ᱱᱟᱜ ᱥᱮᱴᱮᱨ ᱟᱠᱟᱱᱟ᱾ ᱟᱫᱚ ᱱᱩᱭ ᱯᱮᱲᱟ ᱫᱚ ᱚᱠᱟ ᱨᱤᱱᱤᱡ ᱠᱟᱱᱟ, ᱟᱡᱟᱜ ᱢᱚᱪᱟ ᱛᱮᱜᱮ ᱵᱚ ᱠᱩᱞᱤ ᱧᱚᱜᱮᱭᱟ ᱛᱟᱵᱚᱱ᱾ ᱫᱟᱫᱟ, ᱡᱚᱦᱟᱨ ᱜᱮ᱾ ᱡᱚᱦᱟᱨ, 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 ᱡᱚᱦᱟᱨ᱾ ᱟᱨ ᱟᱹᱰᱤ ᱴᱟᱴᱠᱟ ᱜᱮᱢ ᱢᱩᱞᱩᱜ ᱮᱱᱟ ᱟᱞᱮ ᱚᱲᱟᱜ᱾ ᱦᱳᱭ᱾ ᱟᱨ ᱠᱷᱚᱵᱚᱨ ᱠᱚᱜᱮ ᱞᱟᱹᱭ ᱧᱚᱜ ᱢᱮ, ᱪᱮᱫ ᱠᱷᱚᱵᱚᱨ ᱠᱚᱢ ᱟᱹᱜᱩ ᱧᱚᱜ ᱠᱟᱜᱼᱟ? ᱠᱚ ᱢᱟ ᱵᱮᱥ ᱵᱟᱲᱟ ᱜᱮ, ᱟᱫᱚ ᱦᱩᱱᱟᱹᱝ ᱵᱟᱯᱞᱟ ᱱᱮᱣᱛᱟ ᱜᱮ ᱱᱮᱣᱛᱟ ᱟᱹᱜᱩ ᱦᱮᱡ ᱞᱮᱱ ᱛᱟᱦᱮᱸᱫ᱾ ᱵᱟᱯᱞᱟ ᱱᱮᱣᱛᱟ ᱜᱤᱨᱟᱹ ᱠᱟᱨᱰ ᱱᱟᱦᱟᱜ ᱮᱢ ᱟᱹᱜᱩ ᱟᱠᱟᱜᱼᱟ? ᱦᱳᱭ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱦᱳᱭ᱾ ᱟᱨ ᱱᱩᱭ ᱫᱚ ᱱᱟᱦᱟᱜ ᱚᱱᱠᱟ ᱢᱮᱱ ᱞᱮᱠᱷᱟᱱ ᱫᱚ ᱱᱟᱦᱟᱜ ᱢᱟᱱᱮ ᱟᱞᱮ ᱟᱹᱛᱩ ᱠᱷᱚᱱᱟᱜ ᱫᱚ ᱡᱟᱹᱥᱛᱤ ᱥᱟᱺᱜᱤᱧ ᱫᱚ ᱵᱟᱝᱟ, ᱢᱮᱱ ᱫᱚ 1 ᱠᱤᱞᱳᱢᱤᱴᱟᱨ ᱜᱮ ᱦᱩᱭᱩᱜᱼᱟ, 1-2 ᱠᱤᱞᱳᱢᱤᱴᱟᱨ ᱯᱟᱪᱮ᱾ 2 ᱠᱤᱞᱳᱢᱤᱴᱟᱨ, ᱦᱳᱭ᱾ ᱟᱫᱚ ᱢᱤᱫᱴᱤᱡ ᱯᱚᱧᱪᱟᱭᱮᱛ ᱦᱚᱲ ᱠᱟᱱᱟᱞᱮ᱾ ᱢᱤᱫᱴᱟᱝ ᱯᱚᱧᱪᱟᱭᱮᱛ ᱦᱚᱲ ᱜᱮ᱾ ᱟᱫᱚ ᱱᱮᱣᱛᱟ ᱜᱤᱨᱟᱹ ᱠᱟᱨᱰ ᱮ ᱟᱹᱜᱩ ᱟᱠᱟᱫ ᱛᱟᱵᱚᱱᱟ, ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ᱾ ᱟᱫᱚ ᱪᱮᱫ? ᱱᱚᱣᱟ ᱦᱟᱸᱜ ᱪᱟᱞᱟᱣ ᱠᱟᱹᱱᱟᱹᱧ ᱤᱧᱟᱹᱜ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱦᱳᱭ᱾ ᱟᱨ ᱱᱚᱜᱼᱚᱭ ᱛᱟᱵᱚᱱ ᱱᱟᱦᱟᱜ ᱱᱮᱣᱛᱟ ᱜᱤᱨᱟᱹ ᱠᱟᱨᱰ, ᱟᱨ ᱱᱚᱣᱟ ᱫᱚ ᱱᱟᱦᱟᱜ ᱦᱩᱭᱩᱜ ᱠᱟᱱᱟ ᱤᱭᱟᱹ ᱵᱟᱯᱞᱟ ᱠᱟᱨᱰ ᱱᱟᱦᱟᱜ᱾ ᱵᱟᱯᱞᱟ ᱠᱟᱨᱰ, ᱦᱳᱭ᱾ ᱟᱫᱚ ᱱᱩᱭ ᱫᱟᱫᱟ ᱦᱚᱲ ᱜᱮ ᱱᱟᱦᱟᱜ ᱵᱟᱯᱞᱟᱜ ᱠᱟᱱᱟ᱾ ᱦᱳᱭ᱾ ᱟᱨ ᱧᱩᱛᱩᱢ ᱫᱚ ᱱᱟᱦᱟᱜ ᱛᱟᱭ ᱦᱩᱭᱩᱜ ᱠᱟᱱᱟ ᱯᱩᱨᱱᱚ ᱪᱚᱱᱫᱨᱚ ᱠᱤᱥᱠᱩ᱾ ᱯᱩᱨᱱᱚ ᱪᱚᱱᱫᱨᱚ ᱠᱤᱥᱠᱩ᱾ ᱟᱨ ᱵᱟᱯᱞᱟ ᱱᱮᱰᱟ ᱦᱚᱸ ᱯᱩᱨᱟᱹ ᱴᱷᱟᱹᱣᱠᱟᱹ ᱟᱠᱟᱱᱟ, ᱱᱚᱣᱟ ᱠᱟᱨᱰ ᱠᱚ ᱱᱟᱦᱟᱜ ᱥᱮᱴᱮᱨ ᱩᱛᱟᱹᱨᱟᱜ ᱫᱤᱧᱟ ᱛᱟᱵᱚᱱ᱾ ᱟᱨ ᱵᱟᱯᱞᱟ ᱟᱠᱟᱱ, ᱱᱮᱰᱟ ᱟᱠᱟᱱ ᱫᱤᱱ ᱫᱚ ᱱᱟᱦᱟᱜ 9 ᱛᱟᱹᱨᱤᱠᱷ᱾ 9 ᱛᱟᱹᱨᱤᱠᱷ᱾ 9 ᱛᱟᱹᱨᱤᱠᱷ ᱵᱟᱯᱞᱟ, 10 ᱛᱟᱹᱨᱤᱠᱷ ᱨᱤᱥᱮᱯᱥᱚᱱ ᱢᱮᱱᱟᱜᱼᱟ ᱱᱟᱦᱟᱜ᱾ ᱟᱪᱪᱷᱟ, ᱟᱪᱪᱷᱟ᱾ ᱦᱳᱭ᱾ ᱴᱷᱤᱠ ᱜᱮᱭᱟ ᱛᱚᱵᱮ, ᱟᱨ ᱥᱮᱴᱮᱨ ᱦᱩᱭᱩᱜᱼᱟ, ᱦᱳᱭ, ᱟᱹᱵᱤᱱᱟᱜ ᱵᱟᱯᱞᱟ ᱨᱮ᱾ ᱦᱳᱭ᱾ ᱦᱳᱭ, ᱟᱫᱚ ᱴᱷᱤᱠ ᱜᱮᱭᱟ, ᱱᱚᱜᱼᱚ ᱱᱚᱝᱠᱟ ᱱᱮᱣᱛᱟ ᱜᱤᱨᱟᱹᱢ ᱟᱹᱜᱩ ᱦᱚᱴᱚ ᱠᱟᱜᱼᱟ, ᱠᱩᱥᱤᱧ ᱵᱩᱡᱷᱟᱹᱣ ᱠᱮᱜᱼᱟ᱾ ᱦᱳᱭ᱾ ᱟᱫᱚ ᱴᱷᱤᱠ ᱜᱮᱭᱟ, ᱥᱮᱴᱮᱨ ᱦᱩᱭᱩᱜᱼᱟ ᱛᱚᱵᱮ, ᱡᱟᱹᱥᱛᱤ ᱢᱟ ᱵᱟᱭ ᱥᱟᱺᱜᱤᱧ ᱫᱚ᱾ ᱦᱳᱭ᱾ ᱟᱨ ᱵᱟᱹᱦᱩ ᱫᱚ ᱱᱟᱦᱟᱜ ᱚᱠᱟ ᱠᱷᱚᱱᱟᱜ ᱵᱚ ᱟᱹᱜᱩᱭ ᱠᱟᱱᱟ? ᱵᱟᱹᱦᱩ ᱫᱚ ᱱᱚᱰᱮ ᱵᱟᱹᱨᱯᱟᱫᱟ ᱱᱟᱦᱟᱜ᱾ ᱵᱟᱹᱨᱯᱟᱫᱟ? ᱦᱳᱭ, ᱦᱚᱞᱫᱤᱭᱟ ᱰᱮᱢ ᱥᱩᱨ᱾ ᱟᱪᱪᱷᱟ, ᱟᱪᱪᱷᱟ, ᱴᱷᱤᱠ ᱜᱮᱭᱟ᱾ ᱟᱵᱚ ᱢᱟᱱᱮ ᱤᱭᱟᱹ ᱪᱮᱫ ᱠᱚ ᱢᱮᱱᱟ, ᱟᱵᱚ ᱢᱚᱭᱩᱨᱵᱷᱚᱸᱡᱽ ᱨᱮᱱᱟᱜ ᱢᱟ ᱢᱟᱨᱟᱝ ᱵᱟᱡᱟᱨ ᱢᱟ ᱵᱟᱹᱨᱯᱟᱫᱟ ᱜᱮ᱾ ᱦᱳᱭ, ᱦᱳᱭ, ᱦᱳᱭ᱾ ᱮᱱᱠᱷᱟᱱ ᱞᱟᱹᱴᱩ ᱵᱟᱡᱟᱨ ᱠᱷᱚᱱᱟᱜ ᱜᱮ ᱱᱟᱦᱟᱜ ᱮᱢ ᱟᱹᱜᱩᱭ ᱠᱟᱱᱟ ᱛᱚᱵᱮ᱾ ᱦᱳᱭ᱾ ᱴᱷᱤᱠ ᱜᱮᱭᱟ ᱛᱚᱵᱮ, ᱯᱩᱨᱟᱹ ᱵᱟᱹᱨᱭᱟᱹᱛᱚᱜ ᱵᱚ ᱥᱮᱱ ᱩᱛᱟᱹᱨᱚᱜ ᱜᱮᱭᱟ᱾ ᱵᱟᱹᱨᱭᱟᱹᱛᱚᱜ ᱵᱚ ᱥᱮᱱᱚᱜ ᱩᱛᱟᱹᱨᱚᱜ ᱯᱩᱨᱟᱹ ᱦᱟᱲᱜᱟ ᱛᱮ᱾ ᱟᱪᱪᱷᱟ, ᱴᱷᱤᱠ ᱜᱮᱭᱟ᱾ ᱵᱟᱹᱨᱭᱟᱹᱛ ᱵᱟᱠᱷᱨᱟ ᱵᱚᱥ ᱠᱚ ᱠᱟᱨ ᱠᱚ ᱱᱟᱦᱟᱜ ᱪᱟᱞᱟᱜᱼᱟ ᱱᱟᱦᱟᱜ᱾ ᱵᱚᱥ ᱠᱚ ᱠᱟᱨ ᱠᱚ, ᱟᱪᱪᱷᱟ᱾ ᱦᱳᱭ᱾ ᱯᱩᱨᱟᱹᱯᱩᱨᱤ ᱵᱩᱠᱤᱝ ᱴᱷᱤᱠ ᱟᱠᱟᱱᱟ᱾ ᱵᱩᱠᱤᱝ ᱴᱷᱤᱠ ᱟᱠᱟᱱᱟ᱾ ᱦᱳᱭ ᱛᱚ᱾ ᱴᱷᱤᱠ ᱜᱮᱭᱟ ᱛᱚᱵᱮ, ᱟᱨ ᱱᱚᱣᱟ ᱫᱷᱟᱨᱟ ᱯᱟᱥᱟ ᱨᱮᱱ ᱫᱤᱥᱚᱢ ᱦᱚᱲ ᱠᱚᱢ ᱱᱮᱣᱛᱟ ᱧᱚᱜ ᱠᱚᱣᱟ ᱪᱮ ᱵᱟᱝ? ᱯᱩᱨᱟᱹ ᱵᱚᱱ ᱱᱮᱣᱛᱟ ᱠᱚᱣᱟ ᱡᱚᱛᱚ ᱜᱮ ᱱᱟᱦᱟᱜ᱾ ᱡᱚᱛᱚ ᱜᱮ ᱵᱟᱪᱮ? ᱦᱳᱭ᱾ ᱥᱮᱴᱮᱨᱚᱜ ᱢᱟ ᱛᱚᱵᱮ ᱱᱚᱣᱟ ᱵᱷᱤᱰᱤᱭᱳ ᱢᱟᱫᱽᱫᱷᱚᱢ ᱛᱮ ᱱᱟᱦᱟᱜ 9-10 ᱛᱟᱹᱨᱤᱠᱷ, ᱢᱮᱱᱫᱚ ᱱᱟᱦᱟᱜ ᱵᱚᱫᱲᱟ ᱟᱹᱛᱩ, ᱵᱟᱪᱮ? ᱦᱳᱭ, ᱢᱟᱨᱟᱝ ᱴᱚᱞᱟ᱾ ᱢᱟᱨᱟᱝ ᱴᱚᱞᱟ᱾ ᱦᱳᱭ᱾ ᱢᱮᱱᱫᱚ ᱱᱟᱦᱟᱜ ᱯᱩᱨᱱᱚ ᱪᱚᱱᱫᱨᱚ ᱠᱤᱥᱠᱩ ᱚᱲᱟᱜ ᱱᱟᱦᱟᱜ᱾ ᱦᱳᱭ᱾ ᱴᱷᱤᱠ ᱜᱮᱭᱟ ᱛᱚᱵᱮ᱾ A few moments later. ᱟᱨ ᱛᱟᱵᱚᱱ ᱵᱮᱲᱟ ᱦᱚᱸ ᱯᱚᱞᱚᱢ ᱮᱱᱟ, ᱟᱹᱭᱩᱵ ᱦᱚᱸ ᱟᱹᱭᱩᱵ ᱮᱱᱟ, ᱴᱟᱭᱤᱢ ᱦᱚᱸ ᱥᱟᱰᱮᱭᱮᱱᱟ 7 ᱵᱟᱡᱮ ᱧᱤᱫᱟᱹ ᱛᱟᱵᱚᱱ᱾ ᱟᱨ ᱫᱟᱠᱟ ᱡᱚᱢ ᱜᱮ ᱱᱟᱦᱟᱜ ᱵᱟᱹᱠᱤ ᱟᱠᱟᱱᱟ, ᱫᱟᱠᱟ ᱠᱚ ᱡᱚᱢ ᱵᱟᱲᱟ ᱠᱟᱛᱮᱫ ᱡᱟᱹᱯᱤᱫ ᱦᱩᱭᱩᱜᱼᱟ ᱛᱟᱵᱚᱱ, ᱪᱮᱫᱟᱜ ᱥᱮ ᱱᱟᱦᱟᱜ ᱟᱨᱦᱚᱸ ᱜᱟᱯᱟ ᱥᱮᱛᱟᱜ ᱯᱨᱮᱠᱴᱤᱥ ᱥᱮᱱ ᱦᱩᱭᱩᱜᱼᱟ ᱛᱟᱵᱚᱱ᱾ ᱟᱨ ᱟᱬᱜᱟ ᱫᱷᱟᱨᱟ ᱠᱚᱨᱮ ᱜᱮ ᱡᱟᱹᱯᱤᱫ ᱵᱟᱲᱟ ᱦᱩᱭᱩᱜ ᱠᱟᱱᱟ, ᱟᱨ ᱡᱟᱹᱯᱤᱫ ᱦᱚᱸ ᱵᱟᱭ ᱵᱷᱟᱜᱟᱣ ᱠᱟᱱᱟ ᱛᱟᱵᱚᱱ, ᱥᱮᱛᱟᱜ ᱥᱮᱛᱟᱜ ᱵᱮᱲᱟ ᱢᱟ ᱛᱟᱹᱦᱩᱸ ᱡᱟᱹᱯᱤᱫ ᱥᱟᱱᱟ ᱠᱟᱱᱟ, ᱟᱨ ᱵᱚᱲᱦᱮ ᱛᱮ ᱵᱮᱨᱮᱫ ᱠᱟᱛᱮᱫ ᱯᱨᱮᱠᱴᱤᱥ ᱥᱮᱱ ᱦᱩᱭᱩᱜ ᱠᱟᱱᱟ ᱛᱟᱵᱚᱱ, ᱟᱹᱰᱤ ᱢᱩᱥᱠᱤᱞ ᱮᱢ ᱵᱩᱡᱷᱟᱹᱣᱟ᱾ ᱟᱫᱚ ᱴᱷᱤᱠ ᱜᱮᱭᱟ, ᱢᱟ ᱴᱟᱭᱤᱢ ᱢᱟ ᱱᱟᱦᱟᱜ 7 ᱵᱟᱡᱮ ᱥᱟᱰᱮᱭᱮᱱᱟ, ᱫᱟᱠᱟ ᱠᱚ ᱡᱚᱢ ᱵᱟᱲᱟ ᱠᱟᱛᱮᱫ ᱜᱮ ᱡᱟᱹᱯᱤᱫ ᱦᱩᱭᱩᱜᱼᱟ᱾ ᱟᱨ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮᱫ ᱞᱚᱜᱚᱱ ᱫᱷᱟᱨᱟᱧ ᱢᱩᱪᱟᱹᱫ ᱠᱟᱜᱼᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱤᱱᱴᱟᱨᱮᱥᱴᱤᱝ ᱫᱷᱟᱨᱟ ᱵᱷᱤᱰᱤᱭᱳ ᱟᱹᱜᱩ ᱠᱟᱛᱮᱫ ᱱᱟᱦᱟᱜ ᱦᱮᱡ ᱦᱩᱭᱩᱜᱼᱟ ᱛᱟᱵᱚᱱ᱾ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾